ᱛᱚᱵᱮ ᱜᱟᱛᱮ ᱠᱚ, ᱦᱚᱸᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱡᱷᱚᱞᱟ ᱟᱨ ᱯᱞᱟᱥᱴᱤᱠ, ᱱᱚᱜᱼᱚ ᱱᱚᱣᱟ ᱨᱮᱜᱮ ᱞᱚᱣᱟ ᱟᱨ ᱯᱚᱯᱤᱛᱟ ᱠᱚ ᱟᱹᱜᱩ ᱟᱠᱟᱫ ᱵᱚᱱᱟ᱾ ᱫᱮᱱ ᱛᱚᱵᱮ ᱱᱚᱣᱟ ᱡᱷᱚᱞᱟ ᱨᱮ ᱤᱭᱟᱹ ᱵᱚᱱ ᱧᱮᱞ ᱞᱮᱜᱮ, ᱞᱚᱣᱟ᱾ ᱱᱚᱜᱼᱚᱭ ᱞᱚᱣᱟ ᱫᱚ ᱱᱚᱜᱼᱚᱭ ᱟᱹᱰᱤ ᱢᱚᱡᱽ ᱢᱚᱡᱽ ᱜᱮᱭᱟ᱾ ᱱᱚᱜᱼᱚᱭ ᱱᱚᱣᱟ ᱜᱮ ᱡᱚᱢ ᱨᱮ ᱟᱹᱰᱤ ᱢᱚᱡᱽ ᱟᱹᱭᱠᱟᱹᱜᱼᱟ᱾ ᱚᱱᱠᱟ᱾ ᱡᱚᱦᱟᱨ ᱜᱮ ᱜᱟᱛᱮ ᱠᱚ, ᱪᱮᱫ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱡᱚᱛᱚ ᱯᱮ ᱱᱟᱯᱟᱭ ᱜᱮᱭᱟ᱾ ᱜᱟᱛᱮ ᱠᱚ, ᱱᱩᱭ ᱦᱚᱸ ᱱᱚᱛᱮ ᱯᱮ ᱧᱮᱞᱮ ᱠᱟᱱᱟ᱾ ᱟᱫᱚ ᱯᱮᱲᱟ ᱦᱚᱲ ᱠᱚ ᱦᱮᱡ ᱞᱮᱱᱟ ᱛᱮᱦᱮᱧ ᱫᱚ, ᱩᱱᱠᱩ ᱫᱚ ᱪᱮᱫ ᱠᱚ ᱢᱮᱱᱟ, ᱞᱚᱣᱟ ᱟᱨ ᱯᱟᱯᱤᱛᱟ ᱠᱚ ᱟᱹᱜᱩᱣᱟᱫ ᱵᱚᱱ ᱛᱟᱦᱮᱱᱟ᱾ ᱟᱫᱚ ᱚᱱᱟ ᱵᱚᱱ ᱩᱛᱩᱭᱟ ᱛᱮᱦᱮᱧ ᱫᱚ᱾ ᱟᱨ ᱜᱟᱛᱮ ᱠᱚ, ᱱᱩᱭ ᱜᱮ ᱤᱥᱤᱱ ᱵᱟᱥᱟᱝ ᱤᱧ ᱢᱟ᱾ ᱤᱧ ᱫᱚ ᱰᱩᱵᱽᱞᱟᱹ ᱧᱚᱜ ᱠᱟᱱ ᱛᱟᱵᱚᱱᱟ᱾ ᱟᱫᱚ ᱱᱚᱜᱼᱚᱭ ᱱᱚᱛᱮ ᱟᱞᱮᱭᱟᱜ ᱦᱚᱸ ᱢᱮᱱᱟᱜ ᱜᱮᱭᱟ ᱯᱟᱯᱤᱛᱟ ᱠᱚ, ᱱᱚᱜᱼᱚᱭ ᱫᱟᱨᱮ ᱯᱮ ᱧᱮᱞ ᱮᱫᱟ᱾ ᱟᱫᱚ ᱚᱱᱟ ᱫᱚ ᱠᱟᱹᱴᱤᱡ ᱧᱚᱜ ᱜᱮ ᱛᱟᱵᱚᱱᱟ, ᱛᱟᱭᱚᱢ ᱧᱚᱜ ᱛᱮᱵᱚᱱ ᱩᱛᱩᱭᱟ ᱱᱟᱦᱟᱜ᱾ ᱱᱚᱜᱼᱚᱭ ᱡᱚ ᱫᱚ ᱡᱚ ᱠᱟᱱ ᱜᱮᱭᱟ ᱱᱚᱜᱼᱚ ᱱᱚᱣᱟ ᱠᱚᱨᱮ, ᱟᱨ ᱛᱷᱚᱲᱟ ᱠᱟᱹᱴᱤᱡ ᱧᱚᱜ ᱜᱮᱭᱟ᱾ ᱚᱱᱟ ᱛᱷᱚᱲᱟ ᱜᱟᱱ ᱯᱟᱨ ᱯᱟᱸᱰᱮ ᱧᱚᱜ ᱞᱮᱱᱜᱮ ᱥᱮ ᱚᱱᱟ ᱜᱟᱫᱟᱨ ᱧᱚᱜ ᱞᱮᱱᱜᱮ, ᱟᱫᱚ ᱵᱚᱱ ᱩᱛᱩᱭᱟ ᱱᱟᱦᱟᱜ᱾ ᱰᱮᱡ ᱰᱮᱡ ᱜᱮᱭᱟ ᱫᱟᱨᱮ ᱫᱚ, ᱱᱚᱜᱼᱚᱭ ᱛᱤ ᱛᱮᱜᱮ ᱛᱩᱱᱩᱢ ᱛᱤᱭᱳᱜ ᱠᱟᱱᱟ, ᱟᱹᱰᱤ ᱪᱚᱴ ᱦᱟᱹᱵᱤᱡ ᱛᱩᱱᱩᱢ ᱛᱤᱭᱳᱜ ᱠᱟᱱᱟ ᱦᱟᱱᱮ᱾ ᱟᱫᱚ ᱠᱟᱹᱴᱤᱡ ᱫᱟᱨᱮ ᱜᱮ ᱡᱚᱜ ᱠᱟᱱᱟ, ᱟᱯᱮ ᱦᱚᱸ ᱯᱟᱯᱤᱛᱟ ᱠᱚ ᱨᱚᱦᱚᱭ ᱛᱟᱵᱚᱱ ᱯᱮ᱾ ᱟᱨ ᱡᱚᱢ ᱨᱮᱭᱟᱜ ᱟᱹᱰᱤ ᱯᱷᱟᱭᱫᱟ ᱜᱮᱭᱟ ᱯᱟᱯᱤᱛᱟ ᱢᱟ᱾ ᱟᱫᱚ ᱚᱱᱟ ᱠᱚ ᱟᱹᱜᱩ ᱵᱟᱲᱟ ᱟᱠᱟᱫ ᱵᱚᱱ, ᱚᱱᱟ ᱠᱚᱜᱮ ᱩᱛᱩ ᱫᱟᱠᱟᱭ ᱥᱟᱯᱲᱟᱣ ᱛᱟᱵᱚᱱ ᱞᱟᱹᱜᱤᱫ, ᱩᱛᱩᱭ ᱞᱟᱹᱜᱤᱫ᱾ ᱦᱮᱸ᱾ ᱩᱛᱩᱭ ᱞᱟᱹᱜᱤᱫ ᱱᱩᱭ᱾ ᱟᱫᱚ ᱪᱚᱞᱚ ᱛᱚ ᱚᱱᱛᱮ ᱜᱮᱵᱚᱱ ᱥᱟᱯᱲᱟᱣ ᱞᱟᱹᱜᱤᱫ ᱱᱤᱛᱚᱜ ᱫᱚ᱾ ᱛᱚᱵᱮ ᱜᱟᱛᱮ ᱠᱚ, ᱚᱱᱟ ᱯᱟᱯᱤᱛᱟ ᱠᱚ ᱟᱹᱜᱩᱣᱟᱫ ᱵᱚᱱ ᱛᱟᱦᱮᱸᱫ, ᱟᱫᱚ ᱚᱱᱟ ᱫᱚ ᱱᱚᱜᱼᱚ ᱱᱚᱝᱠᱟ ᱵᱤᱞᱤ ᱯᱟᱯᱤᱛᱟ ᱠᱟᱱᱟ, ᱢᱟᱱᱮ ᱯᱟᱯᱤᱛᱟ ᱵᱤᱞᱤᱭᱮᱱᱟ᱾ ᱟᱫᱚ ᱦᱚᱭᱚ ᱵᱟᱲᱟ ᱠᱮᱫᱟᱭ, ᱢᱤᱫᱴᱷᱮᱡ ᱱᱚᱰᱮ ᱥᱩᱨ ᱠᱟᱜ ᱱᱚᱜᱼᱚᱭ ᱠᱚ᱾ ᱜᱟᱛᱮ ᱠᱚ, ᱦᱚᱸᱜᱼᱚᱭ ᱯᱟᱯᱤᱛᱟ ᱵᱚᱱ ᱦᱚᱭᱚ ᱵᱟᱲᱟ ᱠᱮᱫ, ᱱᱚᱜᱼᱚᱭ ᱵᱚᱱ ᱧᱮᱞ ᱫᱟᱲᱮᱭᱟᱜ ᱠᱟᱱ, ᱱᱚᱜᱼᱚᱭ ᱵᱤᱞᱤ᱾ ᱟᱹᱰᱤ ᱥᱤᱵᱤᱞ ᱟᱹᱭᱠᱟᱹᱜ ᱠᱟᱱᱟ᱾ ᱟᱪᱪᱷᱟ, ᱡᱚᱢᱟᱜ ᱦᱚᱸ? ᱦᱮᱸ, ᱠᱷᱟᱡ ᱫᱚ᱾ ᱱᱚᱣᱟ ᱡᱚᱢ, ᱡᱚᱢ᱾ ᱱᱚᱣᱟ ᱫᱚ ᱞᱚᱣᱟ ᱪᱟᱹᱴᱱᱤ ᱫᱟᱵᱚᱱ, ᱚᱱᱮ ᱞᱚᱣᱟ ᱠᱚ ᱟᱹᱜᱩ ᱛᱟᱵᱚᱱ ᱯᱮᱲᱟ ᱦᱚᱲ, ᱟᱫᱚ ᱪᱟᱹᱴᱱᱤ ᱠᱟᱛᱮ ᱡᱚᱢ ᱦᱩᱭᱩᱜ ᱠᱟᱱᱟ᱾ ᱪᱟᱹᱴᱱᱤ ᱦᱚᱸ ᱟᱹᱰᱤ ᱯᱷᱟᱭᱫᱟ ᱜᱮᱭᱟ, ᱡᱟᱦᱟᱸ ᱞᱮᱠᱟ ᱛᱮᱜᱮ ᱡᱚᱢ ᱨᱮᱱᱟᱜ ᱡᱟᱹᱨᱩᱲ ᱠᱟᱱᱟ᱾ ᱟᱫᱚ ᱪᱟᱹᱴᱱᱤ ᱨᱤᱫ ᱟᱠᱟᱱ ᱛᱟᱵᱚᱱᱟ, ᱱᱚᱣᱟ ᱞᱚᱣᱟ ᱫᱚ ᱵᱟᱵᱚᱱ ᱩᱛᱩ ᱞᱮᱫᱟ, ᱪᱟᱹᱴᱱᱤ ᱠᱟᱛᱮ ᱜᱮᱵᱚᱱ ᱡᱚᱢᱟ᱾ ᱜᱟᱛᱮ ᱠᱚ, ᱱᱚᱣᱟ ᱛᱷᱚᱲᱟ ᱵᱚᱱ ᱰᱩᱵᱽᱞᱟᱹ ᱧᱚᱜ ᱤᱭᱟᱹ ᱟᱠᱟᱱ ᱛᱮ, ᱱᱚᱣᱟ ᱱᱤᱢ ᱫᱟᱜ ᱢᱟᱹᱰᱤ ᱡᱚᱢ ᱦᱩᱭᱩᱜ ᱠᱟᱱᱟ᱾ ᱟᱵᱚ ᱧᱮᱞᱮᱫ ᱠᱟᱱ ᱢᱤᱫ ᱵᱟᱨ ᱱᱚᱜᱼᱚᱭ ᱠᱚ, ᱱᱚᱜᱼᱚᱭ ᱠᱚ, ᱱᱚᱜᱼᱚᱭ ᱠᱚ, ᱱᱚᱣᱟ ᱫᱚ ᱱᱤᱢ ᱟᱛᱟ ᱠᱟᱛᱮ ᱜᱩᱸᱰᱟᱹ ᱠᱚ ᱞᱟᱜᱟᱣ ᱠᱟᱫᱟ ᱟᱨ ᱟᱫᱣᱟᱱᱟᱜ ᱪᱟᱣᱞᱮ ᱠᱟᱱᱟ᱾ ᱟᱫᱚ ᱱᱚᱣᱟ ᱜᱮ ᱡᱚᱢ ᱦᱩᱭᱩᱜ ᱠᱟᱱᱟ᱾ ᱟᱨ ᱱᱚᱛᱮ ᱵᱚᱱ ᱧᱮᱞᱮᱫ ᱠᱟᱱ ᱱᱚᱣᱟ ᱫᱚ ᱞᱚᱣᱟ ᱨᱤᱫᱟᱜ ᱠᱟᱱᱟ ᱪᱟᱹᱴᱱᱤ, ᱟᱨ ᱱᱚᱣᱟ ᱫᱚ ᱡᱩᱥ᱾ ᱜᱟᱛᱮ ᱠᱚ, ᱫᱟᱠᱟ ᱩᱛᱩ ᱠᱚᱫᱚ ᱡᱚᱢ ᱨᱮᱰᱤ ᱦᱩᱭᱱᱟ᱾ ᱟᱫᱚ ᱜᱟᱹᱰᱤ ᱠᱚᱫᱚ ᱵᱟᱹᱧ ᱪᱟᱞᱟᱣ ᱦᱟᱛᱟᱲ ᱫᱟ, ᱰᱩᱵᱞᱟᱹ ᱧᱚᱜ ᱠᱟᱱᱛᱮ᱾ ᱱᱩᱭ ᱤᱫᱤ ᱦᱚᱴᱚ ᱠᱟᱹᱧ ᱠᱟᱱᱟ ᱱᱚᱣᱟ ᱥᱠᱩᱴᱤ ᱛᱮᱜᱮ᱾ ᱩᱰᱩᱝ ᱦᱟᱱᱛᱮ ᱛᱟᱲᱟᱢ ᱦᱟᱛᱟᱲᱟᱭ᱾ ᱤᱧ ᱚᱸᱰᱮ ᱚᱯᱷᱤᱥ ᱨᱮ ᱢᱚᱫᱽᱫᱷᱮ ᱨᱮ ᱦᱚᱴᱚ ᱠᱟᱹᱫᱤᱧᱟᱭ ᱫᱚᱦᱚ᱾ ᱢᱤᱫ ᱜᱷᱟᱹᱲᱤᱡ ᱵᱟᱫᱽ ᱢᱮᱱ ᱨᱳᱰ ᱛᱤᱭᱳᱜ ᱮᱱᱟ, ᱱᱤᱛᱚᱜ ᱫᱚ ᱱᱚᱝᱠᱟ ᱛᱮ ᱪᱟᱞᱟᱜ ᱦᱩᱭᱩᱜᱼᱟ ᱚᱱᱟᱛᱮ᱾ ᱛᱚᱵᱮ ᱜᱟᱛᱮ ᱠᱚ, ᱩᱱᱤ ᱚᱱᱟ ᱰᱤᱭᱩᱴᱤᱧ ᱤᱫᱤ ᱦᱚᱴᱚ ᱠᱟᱫᱮᱭᱟ ᱟᱨ ᱤᱧ ᱫᱚ ᱵᱟᱡᱟᱨ ᱥᱮᱫ ᱤᱧ ᱪᱟᱞᱟᱣᱱᱟ, ᱢᱤᱫ ᱵᱟᱨ ᱥᱟᱢᱟᱱᱤᱧ ᱦᱟᱛᱟᱣ ᱠᱮᱫᱟ᱾ ᱫᱮᱞᱟ ᱛᱚᱵᱮ ᱧᱮᱞ ᱦᱚᱪᱚ ᱵᱚᱱᱟ ᱪᱮᱫ ᱠᱚ ᱥᱟᱢᱟᱱᱤᱧ ᱦᱟᱛᱟᱣ ᱠᱮᱫᱟ, ᱥᱚᱵᱽᱡᱤ ᱠᱚ, ᱠᱤᱪᱨᱤᱡ ᱠᱚ ᱢᱤᱫ ᱵᱟᱨ᱾ ᱛᱚᱵᱮ ᱜᱟᱛᱮ ᱠᱚ, ᱥᱟᱹᱨᱤᱜᱮ ᱱᱩᱭ ᱵᱟᱡᱟᱨᱮ ᱪᱟᱞᱟᱣ ᱞᱮᱱᱟ, ᱟᱫᱚ ᱱᱚᱜᱼᱚᱭ ᱠᱚ ᱥᱟᱢᱟᱱᱮ ᱠᱤᱨᱤᱧ ᱟᱠᱟᱫ ᱛᱟᱵᱚᱱᱟ᱾ ᱱᱚᱜᱼᱚᱭ ᱢᱤᱫᱴᱮᱡ ᱵᱮᱜᱽ ᱵᱚᱱ ᱧᱮᱞᱮᱫ ᱠᱟᱱᱟ, ᱠᱷᱟᱹᱡᱟᱹᱲᱤ ᱠᱚ ᱧᱮᱞᱚᱜ ᱠᱟᱱ ᱛᱟᱭᱟ, ᱚᱱᱮ ᱦᱚᱛᱚᱫ ᱠᱚ ᱧᱮᱞᱚᱜ ᱠᱟᱱ ᱛᱟᱭᱟ, ᱠᱟᱫᱩ, ᱟᱨ ᱱᱚᱜᱼᱚᱭ ᱵᱮᱜᱽ ᱨᱮ ᱡᱷᱚᱞᱟ ᱨᱮ ᱢᱤᱫᱴᱮᱡ ᱪᱮᱫ ᱠᱚᱭ ᱠᱤᱨᱤᱧ ᱠᱟᱜᱼᱟ, ᱚᱸᱰᱮ ᱥᱚᱵᱽᱡᱤ ᱠᱚ ᱧᱮᱞᱮᱫ ᱠᱟᱱ ᱛᱟᱭᱟ᱾ ᱟᱫᱚ ᱢᱟ ᱪᱮᱫ ᱠᱚᱢ ᱟᱹᱜᱩ ᱟᱠᱟᱫᱟ ᱞᱟᱹᱭ ᱟᱞᱮ ᱢᱮ᱾ ᱱᱚᱜᱼᱚᱭ ᱥᱚᱵᱽᱡᱤᱧ ᱟᱹᱜᱩ ᱠᱮᱫᱟ᱾ ᱪᱮᱫ ᱠᱟᱱᱟ? ᱯᱟᱨᱣᱟᱞ? ᱦᱮᱸ, ᱥᱚᱵᱽᱡᱤ᱾ ᱟᱨ ᱠᱟᱫᱩ᱾ ᱠᱟᱫᱩ᱾ ᱟᱨ ᱱᱚᱣᱟ ᱠᱚ ᱪᱮᱫ ᱠᱚ ᱢᱮᱛᱟᱜᱼᱟ? ᱢᱩᱲᱤ ᱠᱚ᱾ ᱱᱚᱣᱟ ᱫᱚ ᱢᱩᱲᱤ᱾ ᱢᱩᱲᱤ ᱠᱚ ᱟᱹᱜᱩ ᱠᱟᱜ ᱢᱮᱥᱮ᱾ ᱱᱚᱣᱟ ᱫᱚ ᱱᱟᱥᱛᱟ᱾ ᱱᱟᱥᱛᱟ ᱪᱮᱫ ᱠᱚ ᱢᱮᱛᱟᱜᱼᱟ? ᱚᱱᱮ ᱥᱤᱸᱜᱟᱲᱟ ᱪᱚᱯ᱾ ᱥᱟᱢᱳᱥᱟ ᱪᱚᱯ ᱠᱚ᱾ ᱟᱨ ᱱᱚᱣᱟ ᱪᱮᱫ ᱮᱢ ᱟᱹᱜᱩ ᱠᱟᱫᱟ? ᱠᱤᱪᱨᱤᱡ ᱱᱚᱣᱟ ᱫᱚ᱾ ᱟᱪᱪᱷᱟ, ᱟᱹᱰᱤ ᱪᱮᱦᱨᱟ ᱠᱤᱪᱨᱤᱡ ᱟᱹᱜᱩ ᱠᱮᱫᱟ ᱜᱟᱛᱮ ᱠᱚ ᱱᱚᱣᱟ᱾ ᱴᱷᱤᱠ ᱜᱮᱭᱟ, ᱤᱱᱟᱹ ᱠᱟᱛᱮ? ᱤᱱᱟᱹ ᱠᱟᱛᱮ ᱫᱚ ᱱᱚᱣᱟ ᱪᱮᱫ ᱠᱟᱱ ᱛᱟᱢᱟ? ᱪᱮᱫ ᱠᱟᱱ ᱛᱟᱢᱟ? ᱩᱫᱩᱜ ᱢᱮ᱾ ᱴᱤ ᱥᱟᱨᱴ ᱠᱟᱱ ᱛᱤᱧᱟᱹ ᱱᱚᱣᱟ ᱫᱚ᱾ ᱚᱠᱚᱭ ᱞᱟᱹᱜᱤᱫ? ᱱᱚᱣᱟ ᱫᱚ ᱡᱩᱨᱤ ᱵᱟᱵᱟ ᱞᱟᱹᱜᱤᱫ᱾ ᱛᱚᱵᱮ ᱱᱚᱣᱟ ᱫᱚ ᱜᱟᱛᱮ ᱠᱚ ᱤᱧ ᱞᱟᱹᱜᱤᱫ ᱟᱹᱜᱩ ᱠᱟᱫᱟ᱾ ᱟᱨ ᱢᱤᱫᱴᱮᱡ ᱚᱠᱚᱨ? ᱢᱤᱫᱴᱮᱡ ᱮᱢ ᱟᱹᱜᱩ ᱫᱤᱧᱟ? ᱟᱨ ᱢᱤᱫᱴᱮᱡ᱾ ᱳ, ᱵᱟᱨᱭᱟ ᱠᱚ ᱟᱹᱜᱩ ᱠᱟᱫᱤᱧᱟ᱾ ᱟᱨ ᱪᱮᱫ ᱮᱢ ᱟᱹᱜᱩ ᱠᱟᱫᱟ? ᱚᱠᱟ ᱨᱮᱱᱟᱜ ᱠᱟᱱ ᱛᱟᱢᱟ? ᱚᱠᱟᱨᱮᱢ ᱠᱤᱨᱤᱧ ᱠᱟᱫᱟ? ᱚᱱᱟ ᱵᱮᱜᱽ ᱤᱧ ᱧᱮᱞᱮᱫ ᱠᱟᱱ ᱠᱚ᱾ V2᱾ ᱟᱪᱪᱷᱟ, V2 ᱨᱮ ᱠᱤᱨᱤᱧ ᱠᱟᱜ ᱜᱟᱛᱮ ᱠᱚ᱾ ᱛᱤᱱᱟᱹᱜ ᱪᱮᱦᱨᱟ ᱤᱧ ᱫᱚᱭ ᱠᱤᱨᱤᱧ ᱮᱱᱟ᱾ ᱱᱚᱣᱟ ᱫᱚ ᱪᱮᱫ? ᱳᱲᱱᱤ᱾ ᱟᱪᱪᱷᱟ, ᱟᱨ ᱪᱮᱫ ᱮᱢ ᱠᱤᱨᱤᱧ ᱠᱟᱫᱟ? ᱟᱨ ᱱᱚᱜᱼᱚᱭ ᱢᱤᱫᱴᱮᱡ᱾ ᱟᱪᱪᱷᱟ, ᱱᱚᱣᱟ ᱫᱚ ᱥᱩᱴ ᱠᱚ, ᱠᱩᱨᱛᱤ᱾ ᱠᱩᱨᱛᱤ ᱠᱚ ᱠᱤᱨᱤᱧ ᱠᱟᱜᱼᱟ᱾ ᱢᱚᱡᱽ ᱜᱮ ᱜᱟᱛᱮ ᱠᱚ, ᱱᱚᱜᱼᱚᱭ ᱯᱮ ᱧᱮᱞᱮᱫ ᱠᱟᱱᱟ᱾ ᱟᱹᱰᱤ ᱢᱚᱡᱽ ᱮ ᱠᱤᱨᱤᱧ ᱟᱠᱟᱫ ᱛᱟᱵᱚᱱᱟ, ᱱᱚᱜᱼᱚᱭ ᱯᱮ ᱧᱮᱞ ᱠᱮᱫᱟ᱾ ᱟᱪᱪᱷᱟ, ᱟᱹᱰᱤ ᱰᱷᱮᱨ ᱥᱟᱢᱟᱱᱮ ᱠᱤᱨᱤᱧ ᱠᱮᱫᱟ᱾ ᱛᱚᱵᱮ ᱜᱟᱛᱮ ᱠᱚ, ᱚᱱᱮ ᱚᱱᱠᱟ ᱵᱟᱡᱟᱨ ᱛᱮᱧ ᱥᱮᱱ ᱦᱮᱡ ᱮᱱ ᱛᱟᱵᱚᱱᱟ, ᱥᱟᱣᱫᱟ ᱠᱚᱧ ᱟᱹᱜᱩ ᱠᱮᱫᱟ, ᱠᱤᱪᱨᱤᱡ ᱠᱚᱧ ᱦᱟᱛᱟᱣ ᱠᱮᱫᱟ, ᱥᱚᱵᱽᱡᱤ ᱠᱚ, ᱱᱟᱥᱛᱟ ᱠᱚ᱾ ᱤᱧ ᱦᱚᱸ ᱠᱤᱨᱤᱧ ᱤᱫᱤ ᱛᱟᱵᱚᱱᱟ ᱜᱮᱧᱡᱤ, ᱟᱫᱚ ᱜᱮᱧᱡᱤᱧ ᱦᱚᱨᱚᱜ ᱞᱮᱜᱮᱭᱟ, ᱪᱮᱫ ᱞᱮᱠᱟ ᱧᱮᱞ ᱦᱚᱪᱚ ᱵᱚᱱᱟᱹᱧ᱾ ᱱᱚᱜᱼᱚ ᱱᱟ ᱠᱚ ᱰᱟᱹᱯᱟᱹ ᱰᱟᱹᱯᱟᱹ ᱨᱮᱦᱚᱸ ᱯᱮ ᱦᱚᱨᱚᱜ ᱵᱟᱲᱟᱭᱮᱫᱟ᱾ ᱟᱫᱚ ᱟᱹᱰᱤ ᱟᱸᱴᱤᱧ ᱠᱩᱥᱤᱭᱟᱫᱟ ᱛᱟᱵᱚᱱᱟ, ᱤᱧ ᱦᱚᱸ ᱠᱤᱨᱤᱧ ᱟᱹᱜᱩ ᱟᱹᱫᱤᱧᱟ᱾ ᱟᱫᱚ ᱚᱱᱟᱧ ᱦᱚᱨᱚᱜ ᱞᱮᱠᱟ ᱦᱚᱨᱚᱜ ᱠᱟᱛᱮ ᱪᱮᱫ ᱞᱮᱠᱟ ᱧᱮᱞᱚᱜ ᱛᱟᱵᱚᱱᱟ, ᱟᱫᱚ ᱚᱱᱟ ᱵᱚᱱ ᱧᱮᱞ᱾ ᱱᱚᱣᱟ ᱦᱚᱨᱚᱜ ᱠᱚ ᱠᱤᱨᱤᱧ ᱟᱹᱫᱤᱧᱟ ᱴᱤ ᱥᱟᱨᱴ, ᱱᱚᱣᱟᱧ ᱦᱚᱨᱚᱜ ᱞᱮᱫ ᱛᱟᱵᱚᱱ ᱜᱮ᱾ ᱟᱭᱢᱟ ᱫᱤᱱ ᱵᱟᱫ ᱠᱚ ᱠᱤᱨᱤᱧ ᱠᱟᱣᱫᱤᱧᱟ, ᱠᱤᱨᱤᱧ ᱦᱚᱸ ᱵᱟᱠᱚ ᱠᱤᱨᱤᱧᱟ, ᱜᱮᱧᱡᱤ ᱜᱮ ᱵᱟᱹᱱᱩᱜ ᱛᱤᱧᱟᱹ᱾ ᱟᱨ ᱤᱧ ᱠᱚ ᱠᱤᱨᱤᱧ ᱠᱟᱣᱫᱤᱧᱟ᱾ ᱟᱹᱰᱤ ᱢᱚᱡᱽ᱾ ᱟᱨ ᱢᱤᱫᱴᱮᱱ ᱫᱚ ᱱᱚᱜᱼᱚᱭ ᱠᱤ, ᱚᱱᱟ ᱛᱟᱭᱚᱢ ᱛᱤᱧ ᱦᱚᱨᱚᱜ ᱛᱟᱵᱚᱱᱟ ᱦᱟᱸᱜ, ᱱᱚᱣᱟ ᱫᱚ ᱱᱚᱜᱼᱚᱭ ᱧᱮᱞ ᱯᱮ ᱦᱟᱸᱜ, ᱱᱚᱜᱼᱚ ᱱᱚᱛᱮ ᱦᱟᱸᱜ᱾ ᱱᱚᱣᱟ ᱫᱚ ᱱᱟᱦᱟᱜ ᱜᱟᱯᱟ ᱧᱮᱞᱚᱜ ᱟᱸᱡᱚᱢ ᱯᱮᱭᱟ ᱱᱚᱣᱟ ᱫᱚ᱾ ᱱᱚᱣᱟ ᱫᱚ ᱜᱨᱤᱱ, ᱰᱤᱯ ᱜᱨᱤᱱ᱾ ᱱᱚᱣᱟ ᱫᱚ ᱢᱮᱱᱟᱠᱚ ᱥᱟᱥᱟᱝ ᱜᱮ ᱦᱚᱲ ᱛᱮᱫᱚ, ᱥᱟᱥᱟᱝ ᱠᱚ ᱠᱤᱨᱤᱧ ᱛᱟᱵᱚᱱᱟ᱾ ᱟᱫᱚ ᱱᱚᱣᱟ ᱫᱚ ᱟᱹᱰᱤ ᱨᱟᱹᱥᱠᱟᱹ ᱨᱮᱱᱟᱜ ᱠᱤᱨᱤᱧ ᱛᱟᱵᱚᱱ ᱠᱚ᱾ ᱛᱚᱵᱮ ᱜᱟᱛᱮ ᱫᱚ ᱠᱚ, ᱚᱱᱮ ᱚᱱᱠᱟ ᱯᱮ ᱧᱮᱞ ᱵᱟᱲᱟ ᱠᱮᱫᱟ, ᱠᱤᱪᱨᱤᱡ ᱠᱚᱧ ᱠᱤᱨᱤᱧ ᱟᱫᱮᱭᱟ, ᱟᱹᱰᱤ ᱠᱩᱥᱤᱭᱮᱱᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱫᱟᱨᱟᱭ ᱠᱟᱱ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱡᱚᱛᱚ ᱠᱚ ᱡᱚᱦᱟᱨ ᱜᱮ᱾